ᱛᱮᱦᱮᱧ ᱟᱨᱚ ᱟᱯᱮ ᱠᱚ ᱥᱟᱢᱟᱝ ᱨᱮ ᱢᱤᱫ ᱚᱱᱚᱬᱦᱮ ᱟᱹᱜᱩ ᱠᱟᱛᱮᱧ ᱦᱮᱡ ᱟᱠᱟᱱᱟ᱾ ᱤᱧ ᱥᱚᱯᱚᱱ ᱠᱩᱢᱟᱨ ᱠᱤᱥᱠᱩ, ᱥᱟᱹᱨᱤ ᱠᱩᱠᱢᱩ᱾ ᱚᱱᱚᱬᱦᱮ ᱧᱩᱛᱩᱢ ᱫᱚ ᱦᱩᱭᱩᱜ ᱠᱟᱱᱟ ᱥᱩᱥᱟᱹᱨ᱾ ᱥᱩᱥᱟᱹᱨ, ᱥᱩᱥᱟᱹᱨ ᱧᱩᱛᱩᱢ ᱢᱤᱫ ᱜᱤᱫᱟᱹᱨ, 5 ᱥᱮᱨᱢᱟ ᱛᱟᱭ ᱩᱢᱮᱨ᱾ ᱟᱯᱟᱛᱮ ᱯᱮᱨᱮᱡ ᱠᱮᱫᱮ ᱟᱥᱲᱟ ᱨᱮ, ᱢᱚᱱᱮ ᱵᱚᱫᱷᱟᱣᱮᱱ ᱛᱟᱭ ᱚᱞᱚᱜ ᱨᱮ᱾ ᱵᱟᱭ ᱛᱟᱯᱟᱢ ᱛᱟᱦᱮᱸᱫ ᱚᱠᱚᱭ ᱥᱟᱶ ᱦᱚᱸ, ᱟᱡ ᱠᱚ ᱢᱮᱛᱟᱭ ᱵᱟᱹᱲᱤᱡ ᱠᱟᱛᱷᱟ ᱮᱱᱦᱚᱸ᱾ ᱚᱱᱟᱛᱮ ᱡᱷᱚᱛᱚ ᱜᱮᱠᱚ ᱠᱩᱥᱤᱦᱟᱭ, ᱵᱷᱟᱜᱮ ᱜᱤᱫᱟᱹᱨ ᱠᱟᱱᱟᱭ ᱠᱚ ᱞᱟᱹᱭ᱾ ᱛᱤᱥ ᱦᱚᱸ ᱟᱹᱲᱤᱥ ᱛᱮ ᱥᱤᱧ ᱵᱟᱭ ᱯᱟᱨᱚᱢ, ᱛᱤᱱ ᱨᱮᱱᱟᱜ ᱠᱟᱹᱢᱤ ᱩᱱ ᱨᱮᱜᱮᱭ ᱠᱟᱢ᱾ ᱮᱱᱮᱡ ᱚᱠᱛᱮᱭ ᱮᱱᱮᱡᱼᱟ, ᱚᱞᱚᱜ ᱯᱟᱲᱦᱟᱣ ᱚᱠᱛᱮᱭ ᱚᱞᱚᱜᱼᱟ᱾ ᱵᱷᱟᱹᱭ ᱵᱩᱦᱤᱱ ᱥᱟᱞᱟᱜ ᱵᱟᱭ ᱠᱟᱹᱭᱡᱟᱹᱜ, ᱛᱤ ᱡᱟᱸᱜᱟ ᱛᱮᱫᱚ ᱵᱟᱭ ᱴᱷᱟᱹᱭᱪᱟᱹᱜ᱾ ᱟᱹᱛᱷᱟᱹᱲᱤ ᱨᱚᱲ ᱵᱟᱭ ᱨᱚᱲ, ᱠᱩᱥᱤᱜ ᱟᱠᱚ ᱚᱱᱟᱛᱮ ᱥᱟᱱᱟᱢ ᱦᱚᱲ᱾ ᱚᱱᱛᱚᱨ ᱯᱮᱨᱮᱡ ᱮᱢᱟᱭ ᱠᱚ ᱫᱩᱞᱟᱹᱲ, ᱚᱠᱟ ᱛᱮᱦᱚᱸ ᱵᱟᱭ ᱛᱟᱦᱮᱱ ᱞᱤᱪᱟᱹᱲ᱾ ᱵᱟᱹᱲᱤᱡ ᱠᱟᱹᱢᱤ ᱨᱮ ᱵᱟᱭ ᱛᱟᱦᱮᱱ ᱡᱚᱲᱟᱣ, ᱵᱟᱹᱲᱤᱡ ᱠᱟᱹᱢᱤ ᱵᱟᱭ ᱧᱮᱞ ᱥᱟᱦᱟᱣ᱾ ᱵᱮᱱᱟᱣ ᱮᱱᱟᱭ ᱢᱟᱨᱟᱝ ᱥᱤᱠᱷᱱᱟᱹᱛ ᱦᱚᱲ, ᱧᱟᱢ ᱠᱮᱫᱟᱭ ᱟᱛᱷᱟᱢ ᱥᱚᱦᱟᱜᱽ ᱫᱩᱞᱟᱹᱲ᱾ ᱵᱮᱱᱟᱣ ᱮᱱᱟᱭ ᱢᱟᱨᱟᱝ ᱥᱤᱠᱷᱱᱟᱹᱛ ᱦᱚᱲ, ᱧᱟᱢ ᱠᱮᱫᱟᱭ ᱟᱛᱷᱟᱢ ᱥᱚᱦᱟᱜᱽ ᱫᱩᱞᱟᱹᱲ᱾ ᱡᱚᱦᱟᱨ᱾